No, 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 no. ᱮᱱᱟ ᱱᱩᱭ ᱠᱚᱲᱟ, ᱱᱩᱭ ᱢᱟ ᱦᱟᱸᱰᱮᱭ ᱛᱟᱦᱮᱸ ᱠᱟᱱᱟ, ᱱᱚᱰᱮ ᱫᱚ ᱪᱤᱠᱟᱹᱛᱮ ᱦᱮᱡ ᱮᱱᱟᱭ? ᱮᱱᱟ ᱱᱩᱭ ᱫᱚ ᱦᱚᱲ ᱫᱚᱭ ᱵᱟᱝ ᱠᱟᱱᱟ, ᱰᱟᱹᱱ ᱵᱷᱩᱛ ᱡᱩᱜᱽᱱᱤ ᱥᱮ ᱪᱤᱞᱤ ᱠᱟᱱ ᱪᱚ? ᱵᱟᱝ, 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 ᱵᱟᱝ᱾ ᱰᱟᱹᱱ ᱵᱷᱩᱛ ᱡᱩᱜᱽᱱᱤ ᱫᱚ ᱵᱟᱝᱟ, ᱰᱟᱹᱱ ᱵᱷᱩᱛ ᱡᱩᱜᱽᱱᱤ ᱫᱚ ᱵᱟᱝᱟ᱾ ᱤᱧ ᱫᱚ ᱢᱟᱹᱱᱢᱤ ᱜᱮ᱾ ᱢᱟᱹᱱᱢᱤ ᱜᱮ? ᱢᱟᱹᱱᱢᱤ ᱜᱮ᱾ ᱤᱧ ᱫᱚ ᱢᱟᱹᱱᱢᱤ ᱜᱮ᱾ ᱟᱫᱚ ᱤᱡ ᱡᱚᱝ ᱤᱧ ᱫᱩᱲᱩᱵ ᱟᱠᱟᱱᱟ᱾ ᱤᱡ ᱡᱚᱝ ᱮᱢ ᱞᱟᱹᱭᱮᱜᱼᱟ? ᱞᱟᱡᱟᱣ ᱵᱟᱢ ᱵᱩᱡᱷᱟᱹᱣᱮᱜᱼᱟ? ᱠᱩᱲᱤ ᱥᱟᱢᱟᱝ ᱠᱚᱨᱮᱢ ᱫᱩᱲᱩᱵ ᱵᱟᱲᱟᱜ ᱠᱟᱱᱟ᱾ ᱠᱩᱲᱤ ᱥᱟᱢᱟᱝ? ᱰᱷᱟᱱ ᱰᱷᱟᱱᱮᱢ ᱥᱚ ᱠᱟᱱᱟ᱾ ᱟᱯᱮ ᱢᱟ ᱱᱚᱛᱮ ᱥᱤᱥᱴᱮᱢ ᱩᱞᱴᱟᱹ ᱜᱮ ᱛᱟᱯᱮ ᱫᱚ᱾ ᱩᱞᱴᱟᱹ ᱜᱮᱭᱟ᱾ ᱩᱞᱴᱟᱹ ᱜᱮᱭᱟ᱾ ᱩᱞᱴᱟᱹ ᱢᱮᱱ ᱫᱚ, ᱚᱸᱰᱮ ᱤᱧᱤᱡ ᱡᱚᱴᱟᱣ ᱜᱤᱫᱽᱨᱟᱹ, ᱵᱩᱡᱷᱟᱹᱣ ᱥᱮ, ᱩᱱᱤ ᱢᱮᱛᱟ ᱫᱤᱧᱟᱭ, ᱟᱞᱮ ᱫᱚ ᱚᱱᱟ ᱪᱟᱯᱟ ᱫᱚ ᱫᱟᱹᱨᱩᱲ ᱞᱮ ᱢᱮᱛᱟᱜᱼᱟ, ᱟᱨ ᱦᱟᱱᱟ ᱫᱟᱹᱣᱞᱤ ᱫᱚ ᱠᱟᱹᱴᱨᱤ ᱠᱚ ᱢᱮᱛᱟᱜᱼᱟ᱾ ᱟᱞᱮ ᱚᱱᱛᱮ ᱵᱟᱹᱨᱯᱟᱫᱟ ᱵᱟᱡᱟᱨ ᱥᱮᱱ ᱫᱚ ᱚᱱᱟ ᱠᱚᱫᱚ ᱫᱟᱹᱣᱞᱤ, ᱪᱟᱯᱟᱱ, ᱪᱮᱬᱮ ᱪᱟᱯᱟᱱ, ᱚᱱᱟ ᱠᱚᱞᱮ ᱞᱟᱹᱭᱟ, ᱦᱮᱸ᱾ ᱟᱫᱚ ᱚᱱᱟ ᱠᱷᱟᱹᱛᱤᱨ ᱚᱱᱟ ᱦᱳᱴᱮᱞ ᱫᱚ ᱰᱷᱮᱞᱟ ᱯᱮ ᱢᱮᱛᱟᱜᱼᱟ᱾ ᱚᱱᱟ ᱠᱷᱟᱹᱛᱤᱨ ᱤᱧ ᱵᱷᱟᱹᱵᱤ ᱠᱮᱜᱼᱟ ᱡᱷᱚᱛᱚ ᱥᱤᱥᱴᱮᱢ ᱩᱞᱴᱟᱹ ᱜᱮᱭᱟ, ᱦᱮᱸ᱾ ᱚᱱᱟ ᱠᱷᱟᱹᱛᱤᱨ ᱟᱞᱮ ᱥᱮᱫ ᱨᱮᱫᱚ ᱠᱩᱲᱤ ᱧᱮᱞ ᱛᱮᱫᱚ ᱞᱟᱡᱟᱣ ᱠᱟᱛᱮ ᱞᱮ ᱫᱩᱲᱩᱵᱼᱟ ᱞᱟᱴᱟ ᱵᱷᱤᱛᱤᱨ ᱨᱮ, ᱞᱟᱡᱟᱜ ᱟᱞᱮ ᱥᱮ᱾ ᱟᱫᱚ ᱱᱚᱰᱮ ᱫᱚ ᱪᱮᱫ ᱠᱷᱟᱹᱛᱤᱨ ᱟᱹᱞᱤᱧ ᱥᱟᱢᱱᱟ ᱨᱮ ᱫᱩᱲᱩᱵ? ᱱᱚᱣᱟ ᱫᱚ ᱟᱫᱚ ᱵᱩᱨᱩ ᱫᱤᱥᱚᱢ ᱫᱚ ᱟᱫᱚ ᱩᱞᱴᱟᱹ ᱜᱮᱭᱟ ᱥᱮ᱾ ᱟᱫᱚ ᱚᱱᱟ ᱠᱷᱟᱹᱛᱤᱨ ᱟᱹᱵᱤᱱ ᱠᱩᱲᱤ ᱧᱮᱞᱛᱮ ᱟᱫᱚ ᱟᱹᱵᱤᱱ ᱢᱟᱲᱟᱝ ᱤᱧ ᱦᱮᱡ ᱮᱱᱟ, ᱯᱟᱞᱮ ᱵᱤᱱ ᱯᱚᱴᱟᱜ᱾ ᱩᱞᱴᱟᱹ᱾ ᱯᱚᱴᱟᱜ ᱵᱟ ᱯᱚᱴᱟᱣ ᱠᱟᱛᱷᱟ ᱫᱚ ᱵᱟᱝᱟ᱾ ᱟᱫᱚ? ᱤᱡ ᱡᱚ ᱱᱚᱰᱮ ᱵᱤᱱ ᱫᱩᱲᱩᱵ ᱟᱠᱟᱱᱟ, ᱦᱟᱱᱟ ᱠᱚᱨᱮ, ᱢᱟᱱᱮ ᱟᱹᱵᱤᱱᱟᱜ ᱤᱡ ᱫᱚ ᱢᱟᱱᱮ ᱪᱮᱫ ᱞᱮᱠᱟᱧ ᱞᱟᱹᱭᱟ? ᱪᱮᱫ ᱞᱮᱠᱟ? ᱟᱯᱮ ᱫᱚ ᱯᱟᱪᱮ ᱵᱟᱡᱟᱨ ᱫᱤᱥᱚᱢ ᱦᱚᱲ ᱠᱟᱱᱟ ᱯᱮ? ᱦᱳᱭ, ᱦᱳᱭ᱾ ᱚᱦᱚ᱾ ᱚᱦᱚ, ᱱᱩᱠᱩ ᱫᱚ ᱯᱟᱠᱮᱴ ᱟᱛᱮ ᱤᱡ ᱠᱚ ᱟᱹᱠᱷᱨᱤᱧᱟ ᱱᱟ᱾ ᱯᱟᱠᱮᱴ ᱟᱛᱮ ᱤᱡ? ᱵᱟᱝᱟ, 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 ᱵᱟᱝᱟ᱾ ᱚᱱᱟ ᱠᱚᱨᱮ ᱛᱚ ᱤᱭᱟᱹ ᱴᱟᱝᱠᱤ ᱠᱚᱨᱮ ᱤᱡ ᱠᱚ ᱵᱟᱠᱚ ᱫᱚᱦᱚ ᱠᱟᱜ? ᱛᱤᱱᱟᱹᱜ ᱥᱟᱭᱛᱤ ᱠᱟᱛᱮ ᱯᱮ ᱫᱚᱦᱚ ᱠᱟᱜ ᱠᱟᱱᱟ ᱵᱟᱥᱮ? ᱵᱟᱝᱟ, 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 ᱦᱟᱯᱮ, ᱦᱟᱯᱮ, ᱟᱸᱡᱚᱢ ᱵᱤᱱ᱾ ᱤᱡ ᱫᱚ ᱯᱟᱠᱮᱴ ᱟᱛᱮ ᱫᱚ ᱚᱠᱟ ᱨᱮᱦᱚᱸ ᱵᱟᱠᱚ ᱟᱹᱠᱷᱨᱤᱧᱟ᱾ ᱚᱱᱟ ᱴᱟᱝᱠᱤ ᱨᱮ ᱚᱠᱟ ᱤᱡ, ᱚᱱᱟ ᱫᱚ ᱚᱱᱟ ᱤᱡ ᱡᱟᱣᱨᱟᱭᱮᱜᱼᱟ ᱞᱮ, ᱢᱟᱱᱮ ᱚᱱᱟ ᱫᱚ ᱟᱞᱮᱭᱟᱜ ᱫᱚ ᱢᱤᱫᱴᱟᱝ ᱯᱟᱹᱭᱠᱷᱟᱱᱟ, ᱵᱩᱡᱷᱟᱹᱣ? ᱚᱸᱰᱮ ᱞᱮ ᱤᱡ ᱡᱟᱣᱨᱟᱭᱮᱜᱼᱟ, ᱚᱱᱟ ᱫᱚ ᱛᱟᱦᱮᱱ ᱠᱟᱱᱟ ᱥᱴᱚᱠ, ᱚᱱᱟ ᱟᱹᱠᱷᱨᱤᱧ ᱵᱟᱠᱷᱨᱟ ᱫᱚ ᱵᱟᱝ᱾ ᱟᱞᱮ ᱢᱟ ᱛᱚ ᱚᱱᱟ ᱢᱟ ᱵᱟᱞᱮ ᱧᱮᱞ ᱟᱠᱟᱫ᱾ ᱟᱞᱮ ᱢᱟᱞᱮ ᱵᱟᱲᱟᱭᱟ ᱵᱟᱡᱟᱨ ᱫᱤᱥᱚᱢ ᱦᱚᱲ ᱫᱚ ᱴᱟᱝᱠᱤ ᱨᱮ ᱱᱟᱯᱟᱭ ᱥᱟᱹᱭᱛᱤ ᱠᱟᱛᱮ ᱠᱚ ᱫᱚᱦᱚᱭᱟ, ᱯᱚᱠᱮᱴ ᱟᱠᱚ ᱟᱨ ᱠᱚ ᱟᱹᱠᱷᱨᱤᱧᱟ᱾ ᱵᱟᱝᱟ, ᱵᱟᱝᱟ, ᱵᱟᱝᱟ᱾ ᱟᱫᱚ ᱟᱹᱵᱤᱱ ᱢᱟᱲᱟᱝ ᱨᱮ ᱠᱟᱹᱴᱤᱡ ᱤᱧ ᱤᱡ ᱠᱮᱜᱼᱟ, ᱟᱫᱚ ᱵᱤᱱ ᱠᱩᱥᱤᱭᱮᱱᱟ ᱥᱮ? ᱠᱩᱥᱤᱜ ᱠᱟᱱᱟᱞᱮ᱾ ᱞᱟᱡᱟᱣ ᱵᱟᱢ ᱵᱩᱡᱷᱟᱹᱣᱟ? ᱪᱷᱤ, ᱪᱷᱤ, ᱦᱟᱱᱛᱮ ᱢᱮ, ᱥᱚ ᱠᱟᱱᱟ᱾ ᱟᱹᱲᱤᱥ ᱜᱮ ᱥᱚ ᱠᱟᱱᱟ᱾ ᱥᱚ ᱠᱟᱱᱟ? ᱟᱫᱚ ᱵᱟᱝᱟ᱾ ᱵᱟᱹᱧ ᱥᱚ ᱠᱟᱱᱟ ᱪᱮᱛᱟ? ᱚᱠᱚᱭᱟᱜ ᱵᱩᱫᱷᱤ ᱛᱮᱢ ᱦᱮᱡ ᱮᱱᱛᱮ ᱱᱚᱰᱮᱢ ᱫᱩᱲᱩᱵ ᱮᱱᱟ ᱢᱟᱥᱮ? ᱫᱟᱜ ᱠᱚᱞᱮ ᱤᱫᱤᱭᱟ, ᱡᱷᱟᱨᱱᱟ ᱠᱚ ᱵᱟᱢ ᱧᱮᱞ ᱧᱟᱢᱮᱜᱼᱟ? ᱱᱚᱰᱮ ᱡᱷᱟᱨᱱᱟ ᱥᱩᱨ ᱨᱮᱢ ᱦᱮᱡ ᱞᱮᱠᱟ ᱪᱮ ᱟᱢᱟᱜ ᱜᱮ ᱩᱭᱩᱝ ᱠᱟᱛᱮ ᱞᱮ ᱤᱫᱤᱭᱟ? ᱞᱟᱡᱟᱣ ᱵᱟᱢ ᱵᱩᱡᱷᱟᱹᱣᱮᱜᱼᱟ? ᱞᱟᱡᱟᱣ ᱫᱚᱧ ᱵᱩᱡᱷᱟᱹᱣᱮᱫ ᱜᱮᱭᱟ, ᱵᱩᱡᱷᱟᱹᱣ? ᱞᱟᱡᱟᱣ ᱫᱚᱧ ᱵᱩᱡᱷᱟᱹᱣᱮᱫ ᱜᱮᱭᱟ, ᱢᱮᱱᱠᱷᱟᱱ ᱥᱤᱥᱴᱮᱢ ᱩᱞᱴᱟᱹ ᱜᱮ ᱠᱷᱟᱹᱛᱤᱨ ᱵᱟᱹᱧ ᱞᱟᱡᱟᱜ ᱠᱟᱱᱟ᱾ ᱪᱮᱫ ᱮᱢ ᱞᱟᱹᱭ ᱠᱮᱜᱼᱟ? ᱮᱢᱟᱭᱟᱞᱟᱝ ᱫᱮᱥᱮ᱾ ᱜᱚᱴᱟ ᱜᱤᱧ ᱫᱟᱞ ᱯᱩᱴᱩᱨ ᱠᱮᱫᱮᱭᱟ᱾ ᱮ ᱢᱤᱞᱤ, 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 ᱦᱟᱯᱮ ᱥᱮ, ᱦᱟᱯᱮ ᱥᱮ᱾ ᱪᱮᱫ ᱦᱚᱸ ᱵᱟᱝᱟ, ᱢᱤᱫᱴᱟᱝ ᱠᱟᱛᱷᱟᱧ ᱠᱩᱞᱤ ᱧᱚᱜ ᱵᱤᱱᱟ ᱦᱩᱱᱟᱹᱝ᱾ ᱪᱮᱫ ᱠᱟᱛᱷᱟ? ᱞᱟᱹᱭ ᱢᱮ᱾ ᱠᱟᱛᱷᱟ ᱫᱚ ᱪᱮᱫ ᱦᱚᱸ ᱵᱟᱝᱟ, ᱟᱹᱵᱤᱱ ᱡᱷᱟᱨᱱᱟ ᱵᱤᱱ ᱪᱟᱞᱟᱣ ᱞᱮᱱ ᱫᱚ? ᱦᱳᱭ᱾ ᱦᱳᱭ᱾ ᱚᱱᱟ ᱡᱷᱟᱨᱱᱟ ᱠᱷᱚᱱ ᱫᱟᱜ ᱵᱤᱱ ᱟᱹᱜᱩ ᱠᱮᱜᱼᱟ ᱥᱮ? ᱦᱳᱭ᱾ ᱚᱱᱛᱮ ᱢᱤᱫᱴᱟᱝ ᱡᱚᱱᱛᱩᱠ ᱵᱤᱱ ᱧᱮᱞ ᱞᱮᱫᱮᱭᱟ? ᱪᱤᱞᱤ ᱡᱚᱱᱛᱩᱠ? ᱦᱟᱰᱜᱟᱨ? ᱵᱟᱝᱟ, ᱦᱟᱰᱜᱟᱨ ᱠᱟᱛᱷᱟ ᱠᱚᱫᱚ ᱵᱟᱝᱟ᱾ ᱦᱟᱱᱮ ᱯᱷᱳᱱ ᱠᱚ ᱧᱩᱨᱩᱜ ᱠᱟᱱ ᱛᱟᱢᱟ᱾ ᱩᱯᱷ, ᱥᱤᱴ᱾ ᱢᱤᱫᱴᱟᱝ ᱡᱚᱱᱛᱩ ᱚᱱᱛᱮᱧ ᱵᱷᱮᱡᱟ ᱟᱠᱟᱫᱮ ᱛᱟᱦᱮᱱᱟ᱾ ᱛᱩᱭᱩ? ᱵᱟᱝᱟ, ᱛᱩᱭᱩ ᱠᱚᱫᱚ ᱵᱟᱝᱟ᱾ ᱟᱫᱚ ᱨᱩᱸᱰᱟᱹ ᱠᱚ ᱯᱟᱪᱮ? ᱨᱩᱸᱰᱟᱹ ᱫᱚ ᱵᱟᱝᱟ᱾ ᱵᱟᱨ ᱠᱟᱴᱟ ᱡᱚᱱᱛᱩ, ᱩᱱᱤ ᱫᱚ ᱵᱟᱡᱟᱨ ᱫᱤᱥᱚᱢ ᱠᱷᱚᱱᱮ ᱦᱮᱡ ᱟᱠᱟᱱᱟ᱾ ᱚᱦᱚ᱾ ᱮᱱᱟᱝ ᱨᱮ ᱥᱮᱱ ᱟᱠᱟᱱᱟ ᱫᱚ, ᱱᱤᱛᱚᱜ ᱦᱚᱸ ᱵᱟᱭ ᱨᱩᱣᱟᱹᱲ ᱠᱟᱱᱟ᱾ ᱥᱤᱢ ᱯᱟᱪᱮ? ᱥᱤᱢ ᱠᱚᱫᱚ ᱵᱟᱝ ᱜᱮ᱾ ᱥᱤᱢ ᱜᱮ ᱵᱟᱨᱭᱟ ᱠᱟᱴᱟ ᱢᱟᱛᱟ ᱠᱚ᱾ ᱵᱟᱝᱟ, ᱵᱟᱝᱟ, ᱵᱟᱝᱟ᱾ ᱤᱧ ᱫᱚ ᱥᱤᱢ ᱠᱟᱛᱷᱟ ᱫᱚ ᱵᱟᱹᱧ ᱢᱮᱱᱮᱜᱼᱟ, ᱤᱧ ᱫᱚ ᱦᱚᱲ ᱠᱟᱛᱷᱟᱧ ᱢᱮᱱᱮᱜᱼᱟ᱾ ᱤᱱᱟ, ᱯᱟᱪᱮ ᱩᱱᱤ ᱠᱚᱲᱟ ᱠᱟᱛᱷᱟ ᱜᱮ ᱞᱟᱹᱭᱮᱜᱼᱟ? ᱦᱳᱭ ᱯᱟᱪᱮ, ᱩᱱᱤ ᱞᱟ ᱤᱱᱰᱤᱭᱟ ᱯᱟᱠᱤᱥᱛᱟᱱ ᱦᱚᱴᱚ ᱠᱟᱫᱮ ᱫᱚ᱾ ᱦᱮᱸ, ᱱᱩᱠᱩ ᱚᱲᱟᱜ ᱜᱮ ᱦᱮᱡ ᱠᱟᱱᱟᱭ ᱵᱟ? ᱤᱧ ᱫᱚ ᱵᱟᱹᱧ ᱞᱟᱹᱭ ᱫᱟᱲᱮᱭᱟᱜᱼᱟ᱾ ᱦᱮᱸ, ᱱᱩᱭ ᱫᱚ ᱮᱭ, ᱡᱟᱹᱥᱛᱤ ᱜᱷᱟᱹᱲᱤᱡ ᱱᱚᱰᱮ ᱵᱟᱞᱟᱝ ᱨᱚᱯᱚᱲᱟ, ᱠᱷᱟᱯᱟᱭ ᱜᱮ ᱵᱟᱠᱷᱟᱱ ᱫᱷᱚᱨᱟ ᱞᱟᱝᱟ, ᱟᱞᱟᱝ ᱦᱚᱸ ᱤᱱᱰᱤᱭᱟ ᱯᱟᱠᱤᱥᱛᱟᱱ ᱵᱚᱱ᱾ ᱵᱟᱝᱟ, ᱵᱟᱝᱟ, ᱵᱟᱹᱞᱤᱧ ᱧᱮᱞ ᱵᱟᱲᱟ ᱟᱹᱞᱤᱧ ᱫᱚ ᱵᱟᱹᱞᱤᱧ ᱧᱮᱞ ᱠᱟᱫᱮᱭᱟ, ᱟᱹᱞᱤᱧ ᱫᱚᱞᱤᱧ ᱪᱟᱞᱟᱜ ᱠᱟᱱᱟ᱾ ᱵᱟᱹᱵᱤᱱ ᱧᱮᱞ ᱟᱠᱟᱫᱮᱭᱟ? ᱵᱟᱝᱟ᱾ ᱦᱮᱸᱫᱟᱭᱟ, ᱛᱚᱵᱮ ᱡᱩᱫᱤ ᱱᱩᱠᱤᱱ ᱦᱚᱸ ᱵᱟᱹᱠᱤᱱ ᱧᱮᱞ ᱟᱠᱟᱫᱮᱭᱟ, ᱛᱚᱵᱮ ᱱᱩᱭ ᱫᱚ ᱚᱠᱟ ᱟᱡᱟᱜ ᱤᱡ ᱛᱟᱱᱟ ᱨᱮ ᱞᱮᱸᱡᱮᱫ ᱠᱟᱛᱮ ᱥᱮᱱ ᱥᱮᱞᱮᱥᱮᱱᱟ ᱯᱟᱞᱮᱱ? ᱵᱟᱝᱟ, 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 ᱵᱟᱝᱟ᱾ ᱱᱩᱭ ᱢᱟ ᱵᱟᱡᱟᱨ ᱫᱤᱥᱚᱢ ᱦᱚᱲ, ᱡᱚᱛᱚ ᱩᱞᱴᱟᱹ ᱯᱟᱞᱴᱟ᱾ ᱟᱡᱟᱜ ᱨᱚᱲ ᱦᱚᱸ ᱩᱞᱴᱟᱹ, ᱟᱡᱟᱜ ᱠᱟᱹᱢᱤ ᱦᱚᱸ ᱩᱞᱴᱟᱹ᱾ ᱤᱧ ᱱᱤᱡᱮᱛᱮ ᱟᱡ ᱧᱮᱞ ᱟᱹᱜᱩ ᱫᱚᱨᱠᱟᱨ, ᱵᱟᱠᱷᱟᱱ ᱠᱟᱛᱷᱟ ᱠᱷᱟᱨᱟᱯᱚᱜᱼᱟ, ᱠᱟᱛᱷᱟ ᱠᱷᱟᱨᱟᱯᱚᱜᱼᱟ᱾ ᱦᱟᱭ, ᱦᱟᱭ᱾ ᱠᱟᱹᱨᱩ, ᱠᱟᱹᱨᱩ, ᱠᱟᱹᱨᱩ ᱭᱟ᱾ ᱭᱟ, ᱟᱢ ᱫᱚ ᱤᱡ ᱛᱩᱞᱩᱡ ᱜᱮ ᱱᱚᱰᱮᱢ ᱥᱮᱱ ᱥᱮᱞᱮᱥᱮᱱᱟ? ᱥᱮᱱ ᱥᱮᱞᱮᱥ ᱫᱮᱭᱟ ᱵᱟᱝᱟ᱾ ᱛᱚᱵᱮ ᱪᱮᱫ ᱦᱟᱨᱴ ᱮᱴᱮᱠ ᱵᱤᱢᱟᱨ ᱧᱟᱢ ᱠᱮᱫ ᱢᱮᱭᱟ? ᱵᱟᱝᱟ, ᱵᱟᱝᱟ, ᱵᱮᱢᱟᱨ ᱫᱚ ᱪᱮᱫ ᱦᱚᱸ ᱵᱟᱝᱟ᱾ ᱤᱧ ᱫᱚᱧ ᱛᱷᱟᱠᱟᱣᱮᱱ ᱛᱮ ᱫᱚᱨᱢᱚᱨᱟᱭᱮᱱ ᱛᱤᱧ ᱜᱤᱛᱤᱡ ᱮᱱᱟ, ᱵᱩᱡᱷᱟᱹᱣ᱾ ᱢᱟᱱᱮ? ᱢᱮᱱ ᱫᱚ ᱪᱮᱫ ᱞᱮᱠᱟ ᱨᱮᱭᱟ? ᱭᱟ, ᱱᱚᱜᱼᱚᱭ ᱱᱚᱣᱟ ᱠᱚᱨᱮᱧ ᱯᱩᱴᱩᱨ ᱪᱟᱵᱟ ᱟᱠᱟᱱᱟ, ᱱᱚᱣᱟ ᱠᱚᱨᱮ ᱯᱷᱚᱠᱟ ᱟᱠᱟᱱᱟ, ᱯᱷᱩᱞᱟᱹᱣ ᱟᱠᱟᱱ ᱛᱤᱧᱟᱹ ᱥᱮ᱾ ᱭᱟ, ᱤᱡ ᱡᱚᱝ ᱛᱩᱞᱩᱡ ᱫᱚ ᱪᱤᱠᱟᱛᱮᱢ ᱯᱷᱚᱠᱟᱭᱮᱱᱟ, ᱪᱤᱠᱟᱛᱮᱢ ᱯᱩᱴᱩᱨ ᱮᱱᱟ? ᱤᱧᱟᱹᱜ ᱠᱟᱛᱷᱟ ᱟᱸᱡᱚᱢ ᱢᱮ᱾ ᱩᱱᱠᱤᱱᱮᱢ ᱧᱮᱞ ᱛᱤᱭᱳᱜ ᱞᱮᱫ ᱠᱤᱱᱟ, ᱵᱟᱨᱭᱟ ᱠᱩᱲᱤ, ᱟᱯᱮ ᱥᱮᱫ ᱨᱤᱱ? ᱦᱚᱸ, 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 ᱦᱚᱸ᱾ ᱪᱚᱨᱚᱠ ᱠᱩᱲᱤ᱾ ᱦᱚᱸ, ᱦᱚᱸ, ᱢᱤᱫᱴᱟᱝ ᱥᱟᱥᱟᱝ ᱥᱟᱥᱟᱝ ᱥᱟᱹᱲᱤ ᱵᱟᱸᱫᱮ ᱟᱠᱟᱫ, ᱦᱳᱭ᱾ ᱢᱤᱫᱴᱟᱝ ᱞᱤᱞᱟᱜ ᱥᱟᱹᱲᱤ ᱵᱟᱸᱫᱮ ᱟᱠᱟᱫ᱾ ᱜᱷᱟᱜᱽᱨᱟ ᱠᱤᱱ ᱦᱮᱨᱢᱮᱫ ᱠᱟᱜ᱾ ᱦᱚᱸ, ᱧᱮᱞ ᱟᱠᱟᱫ, ᱦᱮᱸ? ᱵᱟᱨᱭᱟ ᱜᱷᱟᱜᱽᱨᱟ᱾ ᱵᱟᱨᱭᱟ ᱪᱤᱠᱱᱟᱹ ᱱᱚᱰᱮ ᱦᱮᱱᱟᱜ ᱥᱮ ᱵᱟᱝ? ᱢᱮᱱᱟᱜᱼᱟ, ᱢᱮᱱᱟᱜᱼᱟ, ᱢᱮᱱᱟᱜᱼᱟ᱾ ᱭᱟ, ᱰᱷᱤᱥᱩᱝ ᱠᱤᱫᱤᱧᱟ ᱠᱤᱱ᱾ ᱛᱚᱵᱮ ᱫᱚ ᱟᱢ ᱫᱚ ᱜᱷᱟᱜᱽᱨᱟ ᱛᱮᱠᱤᱱ ᱰᱷᱤᱥᱩᱝ ᱟᱠᱟᱫ ᱢᱮᱭᱟ? ᱦᱳᱭ᱾ ᱟᱨ ᱪᱮᱫ ᱚᱱᱠᱟᱢ ᱵᱟᱹᱲᱤᱡ ᱮᱢ ᱠᱟᱹᱢᱤ ᱠᱮᱜᱼᱟ ᱭᱟ? ᱱᱚᱰᱮ ᱛᱟᱣᱟᱜ ᱛᱤᱧ ᱵᱷᱤᱸᱫᱟᱹᱲ ᱮᱱᱟ, ᱱᱚᱣᱟ ᱠᱚᱧ ᱯᱩᱴᱩᱨ ᱪᱟᱵᱟᱭᱮᱱᱟ᱾ ᱪᱮᱫ ᱚᱱᱠᱟ ᱵᱟᱹᱲᱤᱡ ᱮᱢ ᱠᱟᱹᱢᱤ ᱠᱮᱜᱼᱟ? ᱪᱮᱫ ᱦᱚᱸ ᱵᱟᱹᱲᱤᱡ ᱵᱟᱝᱟ, ᱪᱮᱫ ᱦᱚᱸ ᱵᱟᱹᱲᱤᱡ ᱵᱟᱝᱟ, ᱵᱩᱡᱷᱟᱹᱣ᱾ ᱟᱢ ᱡᱟᱦᱟᱸ ᱞᱮᱠᱟ ᱞᱟᱝ ᱨᱚᱯᱚᱲ ᱱᱟ, ᱟᱞᱟᱝ ᱫᱩᱲᱩᱵ ᱢᱮ, ᱚᱱᱮ ᱡᱮ ᱩᱞᱴᱟᱹ ᱥᱤᱥᱴᱮᱢ ᱠᱟᱛᱷᱟ᱾ ᱩᱞᱴᱟᱹ ᱥᱤᱥᱴᱮᱢ? ᱚᱱᱟ ᱠᱟᱛᱷᱟ ᱜᱮ, ᱵᱩᱡᱷᱟᱹᱣ᱾ ᱚᱱᱟ ᱠᱟᱛᱷᱟ? ᱦᱚᱨᱛᱤᱧ ᱦᱤᱡᱩᱜ ᱠᱟᱱ ᱛᱟᱦᱮᱸᱫ᱾ ᱦᱮᱡ ᱮᱱᱟᱢ? ᱟᱹᱠᱤᱱᱤᱧ ᱧᱮᱞ ᱧᱟᱢ ᱠᱮᱫ ᱠᱤᱱᱟ᱾ ᱧᱮᱞ ᱧᱟᱢ ᱠᱮᱫ ᱠᱤᱱᱟ? ᱤᱡ ᱡᱚᱝ ᱩᱥᱩᱨ ᱞᱤᱫᱤᱧᱟ᱾ ᱦᱚᱸ, ᱩᱥᱩᱨ ᱟᱠᱟᱫ ᱢᱮᱭᱟ᱾ ᱟᱪᱪᱷᱟ, ᱩᱱ ᱡᱚᱠᱷᱟ ᱟᱞᱮ ᱥᱮᱫᱟᱜ ᱥᱤᱥᱴᱮᱢ ᱤᱧ ᱩᱭᱦᱟᱹᱨ ᱠᱮᱜᱼᱟ᱾ ᱟᱞᱮ ᱥᱮᱫ ᱫᱚ ᱠᱩᱲᱤ ᱠᱚ ᱧᱮᱞᱛᱮ ᱟᱫᱚ ᱞᱮ ᱞᱟᱡᱟᱜᱼᱟ, ᱵᱩᱡᱷᱟᱹᱣ᱾ ᱦᱚᱸ᱾ ᱚᱱᱟ ᱠᱷᱟᱹᱛᱤᱨ ᱞᱟᱴᱟ ᱫᱟᱱᱟᱝ ᱠᱚᱨᱮ, ᱵᱩᱱᱩᱢ ᱫᱟᱱᱟᱝ ᱠᱚᱨᱮ ᱞᱮ ᱤᱡᱟ᱾ ᱟᱪᱪᱷᱟ᱾ ᱟᱫᱚ ᱱᱚᱰᱮᱧ ᱧᱮᱞ ᱠᱮᱫ ᱠᱤᱱᱟ, ᱟᱯᱮ ᱢᱟ ᱥᱤᱥᱴᱮᱢ ᱮᱴᱟᱜ ᱜᱮᱭᱟᱢ ᱞᱟᱹᱭ ᱠᱟᱣᱫᱤᱧᱟ᱾ ᱦᱚᱸ, ᱦᱚᱸ᱾ ᱦᱳᱴᱮᱞ ᱫᱚ ᱰᱷᱮᱞᱟ ᱯᱮ ᱢᱮᱛᱟᱜᱼᱟ, ᱫᱟᱹᱣᱞᱤ ᱫᱚ ᱠᱟᱹᱴᱨᱤ ᱯᱮ ᱢᱮᱛᱟᱜᱼᱟ᱾ ᱚᱱᱟ ᱠᱷᱟᱹᱛᱤᱨ ᱤᱧ ᱞᱟᱹᱭᱮᱫᱼᱟ, ᱱᱚᱛᱮ ᱫᱚ ᱛᱚᱵᱮ ᱠᱩᱲᱤ ᱧᱮᱞ ᱛᱮᱫᱚ ᱠᱩᱲᱤ ᱢᱟᱲᱟᱝ ᱨᱮᱠᱚ ᱤᱡᱟ᱾ ᱛᱚᱵᱮ ᱫᱚ ᱩᱱᱠᱤᱱ ᱠᱩᱲᱤ ᱥᱟᱢᱟᱝ ᱨᱮ ᱟᱢ ᱫᱚᱢ ᱮᱢᱟ ᱟᱠᱟᱫᱟ? ᱢᱤᱫ ᱫᱷᱟᱣ ᱤᱧ ᱤᱡ ᱞᱮᱜᱼᱟ᱾ ᱤᱱᱟᱹ ᱯᱚᱨᱮ ᱟᱨᱦᱚᱸ ᱦᱚᱨ ᱵᱚᱫᱚᱞ ᱠᱟᱛᱮᱫ ᱠᱤᱱ ᱥᱮᱱ ᱮᱱᱟ᱾ ᱟᱨᱤᱧ ᱵᱷᱟᱹᱵᱤ ᱠᱮᱜᱼᱟ, ᱠᱩᱥᱤᱭᱮᱱᱟ ᱠᱤᱱ ᱪᱮᱫ ᱪᱚᱝ, ᱦᱟᱯᱮ ᱫᱚᱦᱲᱟᱧ ᱪᱟᱞᱟᱣ ᱮᱱᱟ᱾ ᱫᱚᱦᱲᱟ ᱦᱮᱡ ᱠᱟᱛᱮ ᱯᱩᱨᱟᱹ ᱟᱹᱠᱤᱱ ᱢᱟᱲᱟᱝ ᱨᱤᱧ ᱫᱩᱲᱩᱵ ᱮᱱᱟ᱾ ᱭᱟ, ᱟᱢ ᱫᱚ ᱚᱠᱟ ᱵᱟᱦᱨᱮ ᱫᱤᱥᱚᱢ ᱠᱷᱚᱱᱮᱢ ᱦᱮᱡ ᱟᱠᱟᱱᱟ ᱥᱮ ᱪᱮᱫ? ᱪᱤᱠᱟᱹᱭ? ᱭᱟ, ᱤᱡ ᱡᱚᱝ ᱫᱚ ᱜᱚᱴᱟ ᱫᱤᱥᱚᱢ ᱨᱮᱜᱮ ᱥᱚᱢᱟᱱ ᱜᱮᱭᱟ᱾ ᱠᱩᱲᱤ ᱧᱮᱞ ᱛᱮᱫᱚ ᱪᱮᱫ, ᱠᱚᱲᱟ ᱧᱮᱞ ᱛᱮᱦᱚᱸ ᱠᱚᱲᱟᱭ ᱩᱠᱩᱱᱟ ᱯᱨᱟᱭᱟ᱾ ᱥᱚᱢᱟᱱ ᱜᱮ᱾ ᱥᱚᱢᱟᱱ ᱵᱟᱠᱷᱟᱱ ᱟᱫᱚ ᱪᱮᱫ? ᱱᱚᱣᱟ ᱫᱚ ᱡᱟᱨᱢᱟᱱ, ᱡᱟᱯᱟᱱ, ᱤᱝᱞᱚᱱᱰ, ᱯᱷᱚᱨᱮᱱ ᱥᱮᱱᱮᱢ ᱪᱟᱞᱟᱜ ᱨᱮᱦᱚᱸ, ᱤᱡ ᱡᱚᱝ ᱫᱚ ᱦᱚᱲ ᱧᱮᱞ ᱛᱮ ᱫᱮᱭᱟ ᱩᱠᱩ ᱨᱮᱜᱮ ᱠᱚ ᱤᱡᱟ᱾ ᱦᱚᱲ ᱢᱟᱲᱟᱝ ᱨᱮᱫᱚ ᱵᱟᱠᱚ ᱭᱟ, ᱤᱡᱟ᱾ ᱦᱚᱲ ᱢᱟᱲᱟᱝ ᱨᱮᱫᱚ ᱛᱤᱥᱮᱢ ᱟᱸᱡᱚᱢ ᱠᱮᱫᱟ? ᱭᱟ, ᱤᱧ ᱞᱟᱹᱭ ᱪᱮᱫ ᱥᱤᱥᱴᱮᱢ ᱮᱴᱟᱜ ᱜᱮ ᱛᱟᱯᱮᱭᱟ, ᱤᱧᱟᱹᱜ ᱩᱞᱴᱟᱹ ᱜᱮ ᱛᱟᱯᱮᱭᱟ᱾ ᱭᱟ, ᱡᱚᱛᱚᱣᱟᱜ ᱥᱤᱥᱴᱮᱢ ᱚᱞᱜᱟ ᱦᱩᱭ ᱫᱟᱲᱮᱭᱟᱜᱼᱟ᱾ ᱤᱡ ᱡᱚᱝ ᱨᱮᱱᱟᱜ ᱥᱤᱥᱴᱮᱢ ᱫᱚ ᱛᱤᱥ ᱨᱮᱦᱚᱸ ᱚᱞᱜᱟ ᱫᱚ ᱵᱟᱭ ᱦᱩᱭ ᱫᱟᱲᱮᱭᱟᱜᱼᱟ᱾ ᱦᱳᱭ, ᱡᱟᱦᱟᱸ ᱠᱟᱱ ᱜᱮ, ᱤᱡ ᱮᱢ ᱟᱹᱨᱩᱵ ᱤᱧ ᱛᱟᱞᱟᱝ᱾ ᱤᱧ ᱱᱚᱣᱟ ᱠᱚ ᱡᱚᱠᱷᱚᱢ ᱪᱟᱵᱟ ᱟᱠᱟᱱᱟ᱾ ᱤᱡ ᱟᱹᱨᱩᱵ ᱠᱟᱛᱷᱟ ᱟᱞᱚᱢ ᱢᱤᱛᱟᱹᱧᱟ᱾ ᱚᱱᱟ ᱦᱚᱸ ᱟᱯᱟᱱ ᱟᱹᱯᱤᱱ ᱜᱮ ᱵᱟᱭᱟ᱾ ᱚᱱᱟ ᱦᱚᱸ ᱟᱯᱟᱱ ᱟᱹᱯᱤᱱ ᱜᱮ᱾ ᱟᱨ ᱪᱚᱞᱚ, ᱦᱟᱱᱟ ᱫᱟᱨᱦᱟ ᱫᱟᱜ ᱨᱤᱧ ᱪᱟᱯᱟᱫ ᱡᱚᱵᱮ ᱢᱮᱭᱟ᱾ ᱴᱷᱤᱠ ᱜᱮᱭᱟ, ᱫᱮᱥ᱾ ᱟᱨ ᱚᱸᱰᱮ ᱠᱷᱚᱱᱟᱜ, ᱭᱟ, ᱟᱹᱰᱤ ᱜᱩᱢᱟᱹ ᱜᱮᱢ ᱥᱚ ᱠᱟᱱ ᱫᱚ, ᱦᱮᱥ᱾ ᱥᱟᱵᱤᱧ ᱢᱮ᱾ ᱡᱟᱦᱟᱸ ᱦᱩᱭ ᱟᱠᱟᱱᱟ, ᱦᱩᱭ ᱟᱠᱟᱱᱟ᱾ ᱟᱢᱤᱡ ᱡᱚᱴᱟᱣ ᱠᱟᱹᱱᱟᱹᱧ, ᱟᱞᱚᱢ ᱵᱟᱹᱜᱤᱭᱟᱹᱧᱟ ᱤᱡ ᱡᱚᱴᱮ ᱛᱮ, ᱵᱩᱡᱷᱟᱹᱣ᱾ ᱪᱚᱞᱚ, ᱪᱚᱞᱚ᱾